ᱚᱱᱟ ᱠᱚᱫᱚ ᱵᱮᱥᱚᱜ ᱵᱟᱭ ᱵᱮᱥᱚᱜ ᱨᱮᱦᱚᱸ ᱡᱮᱢᱚᱱ ᱟᱞᱚ ᱦᱟᱹᱥᱩ ᱢᱟ, ᱡᱮᱢᱚᱱ ᱛᱟᱲᱟᱢ ᱫᱟᱲᱮᱭᱟᱜ ᱢᱟ᱾ ᱡᱟᱸᱜᱟ ᱞᱟᱛᱟᱨ ᱫᱚ ᱦᱟᱹᱥᱩᱭᱟ? ᱮᱡᱽ ᱛᱟᱭ ᱛᱤᱱᱟᱹᱜ? ᱮᱡᱽ ᱵᱚᱭᱚᱥ ᱛᱟᱭ ᱛᱤᱱᱟᱹᱜ? 27᱾ ᱦᱮᱸ? 25, 26 ᱤᱱᱠᱟᱹ ᱠᱟᱱ᱾ ᱚ, ᱠᱩᱲᱤ ᱜᱤᱫᱽᱨᱟᱹ ᱠᱟᱱᱟ? ᱦᱳᱭ᱾ ᱢᱟᱱᱮ ᱡᱟᱸᱜᱟ ᱥᱮᱫ ᱱᱚᱛᱮ ᱫᱚ ᱤᱭᱟᱹ ᱜᱮᱭᱟ, ᱱᱚᱛᱮ ᱫᱚ ᱱᱟᱱᱦᱟ ᱜᱮᱭᱟ᱾ ᱢᱚᱨᱟ ᱜᱮ ᱥᱮ ᱢᱚᱴᱟ ᱜᱮᱭᱟ? ᱦᱚᱲᱢᱚ ᱥᱮᱫ ᱫᱚ ᱢᱚᱴᱟ ᱜᱮᱭᱟ᱾ ᱡᱟᱝ ᱛᱟᱭ ᱯᱩᱨᱟᱹ ᱤᱭᱟᱹ ᱜᱮᱭᱟ᱾ ᱟᱨ ᱴᱷᱤᱠ ᱜᱮᱭᱟ, ᱤᱧ ᱱᱟᱦᱟᱜ ᱡᱟᱦᱟᱸ ᱡᱚᱦᱚᱜ ᱱᱟᱦᱟᱜ ᱤᱧ ᱯᱮ ᱫᱚᱦᱲᱟ ᱫᱷᱟᱣ ᱟᱹᱜᱩ ᱛᱚᱨᱟᱭ ᱠᱷᱟᱱ ᱯᱮ ᱩᱱᱤᱭᱟᱜ ᱠᱟᱹᱴᱤᱡ ᱴᱮᱥᱴ ᱧᱚᱜ ᱯᱮ᱾ ᱟᱨ ᱡᱟᱦᱟᱸ ᱡᱚᱦᱚᱜ ᱯᱮ ᱴᱮᱥᱴᱟ ᱱᱟᱦᱟᱜ, ᱵᱞᱟᱰ ᱴᱮᱥᱴ ᱯᱮ ᱥᱮᱱᱚᱜ ᱫᱚ, ᱤᱧ ᱠᱟᱹᱴᱤᱡ ᱯᱮ ᱠᱚᱞ ᱧᱚᱜ ᱟᱹᱧᱟ᱾ ᱦᱮᱸ ᱪᱮ? ᱤᱧ ᱯᱮ ᱠᱚᱞ ᱧᱚᱜ ᱟᱹᱧᱟ᱾ ᱩᱱᱤ ᱫᱚ ᱫᱤᱱ ᱜᱮ ᱦᱟᱹᱥᱩᱭᱮᱭᱟ᱾ ᱢᱟᱱᱮ ᱜᱤᱛᱤᱡ ᱠᱚᱜᱼᱟᱭ᱾ ᱜᱤᱛᱤᱡ ᱨᱮᱜᱮ᱾ ᱚᱲᱟᱜ ᱨᱮᱜᱮ ᱛᱟᱲᱟᱢ ᱵᱟᱲᱟ ᱫᱟᱲᱮᱭᱟᱜᱼᱟ, ᱵᱟᱦᱨᱮ ᱥᱮᱫ ᱫᱚ ᱚᱱᱠᱟ ᱫᱚ ᱵᱟᱭ ᱪᱟᱞᱟᱣ ᱫᱟᱲᱮᱭᱟᱜᱼᱟ᱾ ᱵᱟᱭ ᱫᱟᱲᱮᱭᱟᱜᱼᱟ᱾ ᱟᱨ ᱩᱱᱤ ᱫᱚ ᱠᱤ ᱟᱹᱜᱩ ᱛᱚᱨᱟᱭᱮ ᱯᱮ᱾ ᱦᱮᱸ ᱪᱮ? ᱯᱮᱥᱮᱱᱴ ᱟᱹᱜᱩ ᱛᱚᱨᱟᱭᱮ ᱯᱮ᱾ ᱦᱩᱭᱱᱟ? ᱯᱮᱥᱮᱱᱴ ᱟᱹᱜᱩ ᱛᱚᱨᱟᱭᱮ ᱯᱮ᱾ ᱰᱚᱠᱴᱚᱨ ᱨᱟᱱ ᱜᱮ, ᱴᱮᱵᱞᱮᱴ ᱨᱟᱱᱮ ᱡᱚᱢᱟᱭ, ᱚᱱᱟ ᱡᱚᱢ ᱛᱮᱜᱮ ᱛᱟᱦᱮᱱᱟ, ᱚᱱᱟ ᱵᱟᱭ ᱡᱚᱢ ᱠᱷᱟᱱ ᱫᱚ ᱞᱟᱲᱟᱣ ᱦᱚᱸ ᱵᱟᱭ ᱫᱟᱲᱮᱭᱟᱜᱼᱟ᱾ ᱪᱚᱞᱚ, ᱦᱳᱭ, ᱴᱷᱤᱠ ᱜᱮᱭᱟ, ᱤᱧ ᱴᱷᱤᱠᱟᱹ ᱫᱟᱲᱮ ᱤᱫᱤᱭᱮᱫᱟ ᱱᱤᱛᱚᱜ ᱱᱟᱦᱟᱜ᱾ ᱟᱯᱮ ᱩᱱᱤ ᱪᱮᱠ ᱧᱚᱜ ᱦᱚᱪᱚᱭᱟ ᱵᱚᱱ ᱟᱨ ᱯᱮᱥᱮᱱᱴ ᱯᱮ ᱟᱹᱜᱩ ᱛᱚᱨᱟᱭᱮᱭᱟ, ᱦᱮᱸ ᱪᱮ? ᱮᱱᱠᱷᱟᱱ ᱴᱷᱤᱠᱚᱜᱼᱟ ᱱᱟᱦᱟᱜ, ᱡᱟᱦᱟᱸ ᱡᱟᱦᱟᱸ ᱠᱚᱵᱚᱱ ᱴᱮᱥᱴᱟ, ᱤᱧ ᱱᱟᱦᱟᱜ ᱵᱚᱱ, ᱚᱱᱟ ᱠᱚᱵᱚᱱ ᱴᱮᱥᱴᱟ, ᱦᱳᱭ? ᱴᱷᱤᱠ ᱜᱮᱭᱟ, ᱦᱮᱸ᱾ ᱟᱨ ᱡᱟᱦᱟᱸ ᱞᱮᱠᱟ ᱨᱟᱱ ᱡᱚᱢ ᱨᱮᱭᱟᱜ ᱢᱮᱱᱟᱜᱼᱟ, ᱟᱯᱮ ᱚᱱᱠᱟ ᱵᱤᱱ ᱡᱚᱢᱟ᱾ ᱱᱩᱭ ᱱᱟᱦᱟᱜ ᱰᱷᱮᱨ ᱫᱷᱮᱭᱟᱱ ᱵᱤᱱ ᱮᱢᱟᱭᱟ᱾ ᱫᱟᱜ ᱦᱚᱸ ᱚᱱᱟ ᱞᱚᱞᱚ ᱫᱟᱜ ᱯᱮ ᱮᱢᱟᱭᱟ᱾ ᱚᱠᱟ ᱞᱮᱠᱟᱱ ᱞᱚᱞᱚ ᱫᱟᱜ? 4 ᱞᱤᱴᱟᱨ ᱫᱟᱜ, 4 ᱞᱤᱴᱟᱨ ᱫᱟᱜ ᱦᱮᱰᱮᱡ ᱦᱮᱰᱮᱡ ᱛᱮ ᱡᱮᱢᱚᱱ 2 ᱞᱤᱴᱟᱨ ᱥᱟᱨᱮᱡᱚᱜᱼᱟ, ᱚᱱᱟ ᱫᱟᱜ ᱜᱮ ᱧᱩᱭᱟ᱾ ᱠᱚᱢ ᱫᱚ ᱵᱟᱭ ᱧᱩᱭᱟ, ᱥᱚᱠᱛᱚᱭ ᱧᱩᱭᱟ᱾ ᱯᱮᱥᱟᱵ ᱠᱚᱫᱚ ᱵᱟᱭ ᱠᱚᱢᱚᱜ ᱠᱟᱱᱟ ᱛᱚ? ᱴᱷᱤᱠ ᱜᱮ ᱪᱟᱞᱟᱜ ᱠᱟᱱᱟ? ᱴᱷᱤᱠ ᱜᱮᱭᱟ᱾ ᱵᱮᱥᱚᱜ ᱵᱮᱥᱚᱜ ᱠᱟᱱᱟ, ᱞᱮᱴ ᱛᱮᱜᱮ ᱞᱮᱴ ᱠᱟᱱᱟ᱾ ᱛᱤᱱᱟᱹᱜ ᱥᱮᱨᱢᱟ ᱦᱩᱭᱮᱱᱟ? ᱪᱮ ᱛᱤᱱᱟᱹᱜ ᱪᱟᱸᱫᱚ? ᱦᱩᱭᱱᱟ ᱯᱟᱞᱮᱱ ᱥᱟᱠᱨᱟᱛ ᱱᱤᱭᱟᱹ 2-3 ᱢᱟᱹᱦᱱᱟᱹ ᱜᱟᱱ ᱦᱩᱭᱩᱜ ᱠᱟᱱᱟ᱾ ᱟᱫᱚ ᱢᱟᱲᱟᱝ ᱠᱷᱚᱱ ᱫᱚ, ᱢᱟᱲᱟᱝ ᱠᱷᱚᱱ ᱜᱮ, ᱟᱫᱚ ᱚᱱᱟ ᱠᱚᱫᱚ ᱴᱮᱥᱴ ᱫᱚ ᱵᱟᱝ ᱦᱩᱭ ᱠᱟᱱᱟ᱾ ᱱᱚᱝᱠᱟ ᱜᱮ ᱨᱟᱱ ᱜᱤᱲᱤ ᱡᱚᱢ ᱜᱤᱲᱤ᱾ ᱦᱳᱭ᱾ ᱵᱮᱥ ᱜᱮ ᱵᱩᱡᱷᱟᱹᱣ ᱫᱚ, ᱮᱱᱮ ᱨᱩᱣᱟᱹ ᱵᱩᱡᱷᱟᱹᱣ ᱧᱚᱜᱼᱟ᱾ ᱦᱳᱭ, ᱦᱳᱭ᱾ ᱮᱱᱠᱷᱟᱱ ᱪᱮᱫ ᱞᱮᱠᱟᱨᱮ ᱨᱩᱣᱟᱹᱜ ᱠᱟᱱᱟ ᱵᱟᱯᱮ ᱴᱷᱤᱠᱟᱹᱭᱟ, ᱡᱩᱫᱤ ᱴᱮᱥᱴᱚᱜ ᱠᱟᱱᱟ ᱛᱚᱵᱮ ᱴᱷᱤᱠᱟᱹᱭᱟ᱾ ᱦᱳᱭ᱾ ᱵᱟᱠᱷᱟᱱ ᱫᱚ ᱡᱚᱛᱚᱣᱟᱜ ᱜᱮ ᱠᱟᱹᱢᱤᱭᱟ᱾ ᱴᱷᱤᱠ ᱜᱮᱭᱟ, ᱴᱷᱤᱠ᱾ ᱦᱚᱸ, ᱦᱚᱸ᱾ ᱱᱩᱠᱤᱱᱟᱜ ᱡᱚᱢ ᱢᱟ ᱚᱱᱟ, ᱟᱨ ᱤᱱᱟᱹᱜᱮ, ᱟᱨ ᱫᱟᱹᱞ ᱠᱚ ᱡᱚᱢ ᱨᱮᱦᱚᱸ ᱜᱟᱱᱚᱜ ᱜᱮᱭᱟ᱾ ᱟᱹᱵᱤᱱᱟᱜ ᱫᱚ? ᱦᱳᱭ, ᱟᱨ ᱤᱧ ᱫᱚ ᱨᱩᱣᱟᱹ ᱥᱚᱢᱚᱭ ᱨᱮ ᱨᱩᱣᱟᱹ ᱛᱤᱧ ᱦᱩᱭᱩᱜ ᱠᱟᱱᱟ᱾ ᱥᱚᱢᱚᱭ ᱥᱚᱢᱚᱭ ᱨᱮ? ᱛᱚ ᱮᱱᱟᱝ ᱫᱚ ᱵᱟᱢ ᱞᱟᱹᱭ ᱞᱮᱫᱟ? ᱟᱫᱚ ᱱᱟᱦᱟᱜ ᱢᱮᱱ ᱤᱧ ᱱᱚᱰᱮ ᱡᱚᱛᱚᱣᱟᱜ ᱮ ᱫᱮᱠᱷᱟᱣ᱾ ᱵᱟᱝ, ᱫᱮᱠᱷᱟᱣ ᱫᱚ ᱚᱱᱟ ᱫᱚ ᱨᱩᱣᱟᱹ ᱫᱚ ᱟᱢᱟᱜ ᱵᱩᱡᱷᱟᱹᱣ ᱢᱟ ᱚᱱᱟ ᱵᱟᱭ ᱫᱮᱠᱷᱟᱣ ᱟᱠᱟᱫ᱾ ᱵᱮᱢᱟᱨ ᱫᱚᱭ ᱫᱮᱠᱷᱟᱣ ᱟᱠᱟᱫ᱾ ᱚᱠᱟ ᱡᱚᱦᱚᱜ ᱡᱟᱹᱯᱤᱫ ᱥᱟᱱᱟᱢᱟ, ᱚᱸᱰᱮ ᱚᱱᱟ ᱚᱞ, ᱚᱸᱰᱮ ᱚᱱᱟ ᱫᱚ ᱵᱟᱭ ᱧᱮᱞ ᱧᱟᱢᱚᱜᱼᱟ ᱚᱸᱰᱮ᱾ ᱚᱠᱟ ᱡᱚᱦᱚᱜ ᱵᱷᱟᱵᱽᱱᱟᱜᱼᱟ, ᱚᱱᱟ ᱠᱚ ᱵᱟᱭ ᱧᱮᱞ ᱧᱟᱢᱚᱜᱼᱟ᱾ ᱦᱳᱭ, ᱤᱭᱟᱹ, ᱚᱠᱟ ᱥᱚᱢᱚᱭ ᱨᱩᱣᱟᱹᱧ ᱵᱩᱡᱷᱟᱹᱣᱟ᱾ ᱟᱫᱚ ᱱᱟᱜ ᱤᱧ ᱞᱟᱹᱭᱮᱫᱼᱟ᱾ ᱚᱱᱟ ᱤᱭᱟᱹ ᱛᱮᱜᱮ ᱱᱟᱜ ᱵᱟᱝ? ᱦᱳᱭ, ᱚᱱᱟ ᱤᱭᱟᱹ ᱛᱮᱜᱮ ᱱᱟᱜ ᱨᱩᱣᱟᱹ ᱫᱚ᱾ ᱴᱷᱤᱠ ᱜᱮᱭᱟ, ᱚᱱᱟ ᱠᱚ ᱡᱮᱢᱚᱱ ᱛᱟᱯᱮ ᱴᱮᱵᱞᱮᱴ ᱟᱞᱚ ᱡᱚᱢ ᱛᱟᱨᱟᱭ ᱪᱮ᱾ ᱫᱚᱲᱦᱟ ᱡᱩᱫᱤ ᱚᱱᱠᱟ ᱢᱤᱫ ᱥᱚᱯᱛᱟᱦ ᱯᱚᱨᱮ ᱚᱱᱠᱟ ᱵᱩᱡᱷᱟᱹᱣ ᱜᱮᱭᱟ, ᱩᱭᱦᱟᱹᱨᱟᱹᱧ ᱯᱮ, ᱦᱳᱭ᱾ ᱨᱟᱱ ᱠᱚ ᱤᱫᱤ ᱛᱚᱨᱟᱭᱟ᱾ ᱦᱳᱭ᱾ 14 ᱛᱟᱹᱨᱤᱠᱷ ᱵᱟᱠᱷᱟᱱ 15 ᱛᱟᱹᱨᱤᱠᱷ ᱦᱚᱸ ᱦᱚᱦᱚ ᱯᱮ ᱠᱟᱱ ᱜᱮ, ᱦᱮᱸ ᱪᱮ? ᱦᱳᱭ᱾ ᱴᱷᱤᱠ ᱜᱮᱭᱟ, ᱛᱟᱦᱚᱞᱮ᱾